पीछे की ओर खींचा। नंबर 9 का खिलाड़ी तैयार, कीपर तैयार। ᱟᱨ ᱥᱟᱱᱟᱢ ᱠᱚᱜᱮ ᱡᱚᱦᱟᱨ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ᱾ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱱᱟᱦᱟᱜ ᱞᱤᱧ ᱦᱮᱡ ᱟᱠᱟᱱᱟᱞᱤᱧ ᱵᱟᱹᱞᱤᱢᱩᱱᱰᱨᱤ ᱵᱟ᱾ ᱟᱨ ᱵᱟᱹᱞᱤᱢᱩᱱᱰᱨᱤ ᱨᱮᱫᱚ ᱱᱟᱦᱟᱜ ᱯᱷᱩᱴᱵᱚᱞ ᱠᱷᱮᱞ ᱦᱩᱭᱩᱜ ᱠᱟᱱᱟ ᱦᱚᱞᱟ ᱠᱷᱚᱱ ᱵᱚᱫᱷᱮ ᱵᱟ ᱥᱮ? ᱦᱚᱞᱟ ᱠᱷᱚᱱ ᱦᱩᱭᱩᱜ ᱠᱟᱱᱟ᱾ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 16/8/2025᱾ ᱟᱨ ᱱᱚᱜᱼᱚ ᱱᱚᱝᱠᱟ ᱱᱚᱣᱟ ᱫᱚ ᱯᱟᱨᱠᱤᱝ ᱛᱟᱠᱚ, ᱱᱚᱜᱼᱚ ᱱᱚᱝᱠᱟ ᱜᱟᱹᱰᱤ ᱠᱚ ᱜᱚᱴᱟ ᱠᱚ ᱫᱚᱦᱚ ᱯᱮᱨᱮᱡ ᱟᱠᱟᱫ ᱱᱚᱣᱟ ᱯᱩᱲᱤᱭᱟᱹ ᱨᱮ᱾ ᱟᱨ ᱠᱷᱮᱞ ᱫᱚ ᱱᱟᱦᱟᱜ ᱦᱟᱱᱟ ᱦᱟᱱᱛᱮ ᱨᱮ ᱦᱩᱭᱩᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱠᱷᱮᱞ ᱵᱷᱞᱚᱜ ᱟᱹᱜᱩ ᱠᱟᱛᱮ ᱤᱧ ᱦᱤᱡᱩᱜ ᱠᱟᱱ ᱛᱟᱵᱚᱱᱟ᱾ ᱟᱨ ᱛᱚ ᱚᱱᱟᱜᱮ ᱱᱟᱦᱟᱜ ᱱᱚᱜᱼᱚᱭ ᱱᱤᱛᱚᱜ ᱜᱟᱹᱰᱤ ᱠᱚ ᱫᱚᱦᱚ ᱠᱟᱛᱮ ᱦᱟᱸᱜ ᱞᱤᱧ ᱪᱟᱞᱟᱜ ᱠᱟᱱᱟᱞᱤᱧ ᱢᱟᱲᱟᱝ ᱥᱮᱫ᱾ ᱛᱚ ᱪᱚᱞᱚ ᱵᱟ᱾ ᱠᱚᱲᱟ ᱯᱷᱩᱴᱵᱚᱞ ᱴᱤᱢ ᱮᱵᱚᱝ ᱟᱞᱮ ᱜᱮ ᱡᱚᱴᱟᱣ ᱠᱚᱲᱟ FC ᱵᱷᱩᱞᱞᱩᱠᱚᱲᱟ ᱯᱷᱩᱴᱵᱚᱞ ᱴᱤᱢ᱾ ପରବର୍ତ୍ତୀ ମ୍ୟାଚ୍ ପାଇଁ ପ୍ରସ୍ତୁତ ହୋଇ ଟେକ୍ନିକାଲ ଏରିଆକୁ ଚାଲିବାକୁ ଉଭୟ ଦଳ ଏବଂ ଖେଳିବା ପୂର୍ବରୁ ଖେଳାଳିଙ୍କ ପରିଚୟ ପତ୍ର ପରୀକ୍ଷା କରିବେ ଭାରତୀୟ ମଞ୍ଚରେ। चलिए, और एक ये यहाँ पर गेंद को रखने के बाद दो कदम अपने आप को पीछे की ओर खींचा। नंबर 9 का खिलाड़ी तैयार, कीपर तैयार और शूटर भी तैयार। सीटी भी आता हुआ दूसरा शॉट रोबोट की ओर से। और ये क्या अपने आप को, और बढ़िया यहाँ पर प्लेसमेंट किया, माय गॉड! ଆସିଛି ଖତରା ଅଭିମାନର हुआ ଏସଜି ସୁପର ଏଫସି ଗୋଲ पोस्ट के आसपास, यानी कॉर्नर किक। फीफा रूल 17 के तहत यहाँ पर एक कॉर्नर किक लिया जाएगा किंगफिशर एफसी पटका के ओर से। यानी हाफ चांस हुआ रे, लवली क्रॉस, उतनी बेहतरीन हेडर क्लियरेंस आता हुआ। What a well judgment by defender to header clear that ball. And rising flag by Suku. ଦ୍ୱିତୀୟ ହାଫରେ ପ୍ରଥମ ଚେଷ୍ଟା ରହିଥିଲା, କିନ୍ତୁ ସଫଳତାର ସହିତ ସେପଟେ କ୍ଲିୟର କରିଛନ୍ତି ବଲ୍ ପାୱାର ଷ୍ଟ୍ରାଇକର। ବର୍ତ୍ତମାନ ପାୱାର ଷ୍ଟ୍ରାଇକର ପୁଣି 7 ନମ୍ବର ଖେଳାଳି, ପୁଣି ଏକ ସ୍କୋୟାର ପାସ୍ 3 ନମ୍ବରକୁ ଉଦ୍ଦେଶ୍ୟରେ ବଲ୍ ପଠେଇଛନ୍ତି। ନମ୍ବର 3, 7 ନମ୍ବରକୁ ସଠିକ କମ୍ବିନେସନ ସହିତ ପୁଣି ହମଲା କରିବା ପାଇଁ ପ୍ରୟାସ। ଗୋଲକିପରଙ୍କର ଆଉଟିଂ ସହିତ ସିଧାସଳଖ କବ୍ଜା କରିଥିଲା ଗୋଲକିପର। ଆବାର এখন গোল কিক হয়েছে, আমি বলবো পাওয়ার স্ট্রাইকার কাছে বল আছে এখন নম্বর 12 পিএসকেকে 8 নম্বর উদ্দেশ্য বল ফেলে দিয়েছেন ওইখানে, কিন্তু ক্লিয়ারেন্স করবার জন্য একটা সুযোগ ছিল, বল পাঠিয়ে দিয়েছেন টাচ লাইনের বাইরে। এখন থ্রো হেলেনা। ᱫᱩᱨᱫᱟᱱᱛᱚ ᱟᱴᱟᱠ ᱛᱟᱦᱮᱸ ᱞᱮᱱᱟ, ᱠᱤᱱᱛᱩ ᱜᱳᱞ ᱞᱟᱭᱤᱱ ᱵᱟᱦᱨᱮ ᱵᱚᱞ᱾ ᱟᱨ ᱱᱤᱛᱚᱜ ᱚᱱᱠᱟ ᱜᱮ ᱵᱟᱱᱟᱨ ᱴᱤᱢ ᱠᱩᱨᱩᱢᱩᱴᱩ ᱪᱷᱩᱴᱟᱹᱣ ᱠᱟᱱᱟ ᱠᱤᱱ ᱜᱳᱞ ᱞᱟᱹᱜᱤᱫ᱾ ᱱᱤᱛᱚᱜ ᱦᱩᱭᱩᱜᱼᱟ ᱯᱟᱞᱮᱱ ᱥᱮ ᱟᱵᱟᱨ ᱟᱴᱟᱠ, ᱱᱤᱛᱚᱜ ᱯᱟᱣᱟᱨ ᱥᱴᱨᱟᱭᱠᱟᱨ ᱮᱯᱷᱥᱤ ᱯᱟᱦᱴᱟ ᱠᱷᱚᱱ᱾